ᱟᱥᱟᱢ ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱠᱨᱤᱥᱢᱟᱥ ᱢᱮᱛᱟᱜ ᱢᱮ ᱢᱟᱨᱟᱝ ᱨᱤᱱ ᱯᱚᱨᱚᱵᱽ ᱦᱤᱡᱩᱜ ᱞᱟᱦᱟᱨᱮ ᱵᱷᱟᱹᱭᱨᱤᱜᱩᱲᱤ 1 ᱱᱚᱢ ᱟᱛᱳ ᱨᱮ ᱢᱩᱪᱟᱹᱫ ᱦᱤᱨᱤ ᱜᱤᱨᱡᱟᱹ ᱯᱨᱳᱜᱨᱟᱢ ᱦᱩᱭᱱᱟ᱾ ᱟᱛᱳ ᱴᱚᱞᱟ ᱨᱮᱱ ᱠᱚ ᱟᱨ ᱯᱮᱲᱟ ᱠᱚ ᱥᱮᱴᱮᱨ ᱠᱚ ᱥᱮᱞᱮᱫ ᱛᱟᱦᱮᱸ ᱠᱟᱱᱟ᱾ ᱱᱚᱣᱟ ᱞᱟᱦᱟᱨᱮ ᱛᱮᱦᱮᱧ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱞᱮ ᱵᱷᱟᱹᱭᱨᱤᱜᱩᱲᱤ ᱱᱟᱢᱵᱟᱨ 1 ᱟᱹᱛᱩ ᱥᱮ ᱟᱞᱮ ᱢᱟᱱᱰᱤ ᱵᱟᱥᱤ ᱨᱮ ᱜᱚᱴᱟ ᱞᱮᱠᱟ ᱚᱠᱟᱴᱟᱜ ᱮᱰᱢᱤᱴ ᱨᱮ ᱟᱹᱛᱩ ᱟᱹᱛᱩ ᱦᱤᱨᱤ ᱯᱨᱳᱜᱨᱟᱢ ᱢᱮᱱᱟᱜ ᱛᱟᱞᱮ᱾ ᱟᱨ ᱱᱚᱣᱟ ᱨᱮ ᱮᱱᱛᱮ ᱮᱰᱢᱤᱴ ᱨᱮ ᱚᱠᱟᱴᱟᱜ ᱫᱚᱦᱚ ᱟᱠᱟᱱ ᱛᱟᱞᱮ ᱢᱟᱨᱟᱝ ᱫᱤᱱ ᱛᱟᱲᱟᱢ ᱥᱚᱸᱜᱮ ᱛᱮ, ᱟᱨ ᱛᱮᱦᱮᱧ ᱫᱚ ᱚᱱᱟ ᱵᱷᱟᱹᱭᱨᱤᱜᱩᱲᱤ ᱱᱟᱢᱵᱟᱨ 1 ᱨᱮ ᱯᱟᱲᱟᱣ ᱟᱠᱟᱱᱟ᱾ ᱛᱮᱦᱮᱧ ᱫᱚ ᱢᱩᱪᱟᱹᱫ ᱠᱟᱱ ᱜᱮᱭᱟ᱾ ᱟᱫᱚ ᱛᱮᱦᱮᱧ ᱫᱚ ᱮᱱᱛᱮ ᱱᱚᱸᱰᱮ ᱫᱚ ᱢᱩᱪᱟᱹᱫ ᱩᱛᱟᱹᱨᱟᱜ ᱯᱟᱲᱟᱣ ᱟᱠᱟᱱᱟ᱾ ᱟᱫᱚ ᱟᱹᱰᱤ ᱨᱟᱹᱥᱠᱟᱹ, ᱟᱫᱚ ᱠᱚ ᱥᱮᱴᱮᱨ ᱠᱟᱱᱟ ᱜᱮᱭᱟ ᱢᱟᱱᱰᱤᱨ ᱠᱷᱚᱡ ᱦᱚᱸ ᱡᱚᱛᱚ ᱢᱟᱱᱚᱛᱟᱱ ᱦᱟᱯᱲᱟᱢ ᱥᱮ ᱩᱱᱠᱩ ᱭᱩᱛᱷ ᱨᱮᱱ ᱠᱚ, ᱢᱮᱥ ᱨᱮᱱ ᱠᱚᱠᱚ ᱦᱮᱡ ᱠᱟᱱᱟ, ᱯᱨᱳᱜᱨᱟᱢ ᱠᱚ ᱯᱟᱲᱟᱣ ᱠᱟᱱᱟ᱾ ᱟᱨ ᱢᱤᱫ ᱵᱟᱨ ᱥᱚᱸᱜᱮ ᱟᱹᱛᱩ ᱨᱮᱱ ᱦᱚᱸ ᱟᱹᱰᱤ ᱟᱭᱢᱟ ᱢᱟᱱᱚᱛ ᱡᱚᱦᱟᱨ ᱮᱢᱟ ᱠᱚ ᱠᱟᱱᱟ, ᱜᱚᱜᱚ ᱠᱚ ᱥᱮᱴᱮᱨ ᱠᱟᱱᱟ᱾ ᱟᱭᱢᱟ ᱡᱚᱦᱟᱨ᱾ ᱟᱵᱮᱱ ᱵᱮᱱ ᱦᱮᱡ ᱟᱠᱟᱱ, ᱟᱹᱰᱤ ᱟᱭᱢᱟ ᱥᱟᱨᱦᱟᱣ᱾ ᱟᱨ ᱱᱚᱰᱮ ᱟᱞᱮ ᱵᱷᱟᱹᱭᱨᱤᱜᱩᱲᱤ ᱱᱟᱢᱵᱟᱨ 1 ᱟᱹᱛᱩ ᱨᱮᱱ ᱢᱟᱹᱡᱷᱤ ᱚᱠᱟᱴᱟᱜ ᱱᱚᱰᱮ ᱡᱟᱹᱦᱤᱨ ᱠᱮᱫ, ᱛᱮᱦᱮᱧ ᱟᱞᱮ ᱱᱚᱣᱟ ᱢᱟᱱᱰᱤᱨ ᱨᱮ ᱚᱠᱟᱴᱟᱜ ᱟᱹᱛᱩ ᱦᱤᱨᱤ ᱜᱤᱨᱡᱟᱹ ᱛᱮᱦᱮᱧ ᱢᱩᱪᱟᱹᱫ ᱠᱟᱱ ᱛᱟᱞᱮᱭᱟ ᱟᱞᱮᱭᱟᱜ ᱫᱚ᱾ ᱟᱫᱚ ᱟᱹᱰᱤ ᱨᱟᱹᱥᱠᱟᱹ ᱞᱮ ᱟᱹᱭᱠᱟᱹᱣᱮᱫ ᱠᱟᱱᱟ᱾ ᱥᱚᱸᱜᱮ ᱛᱮ ᱟᱞᱮᱨᱮᱱ ᱥᱩᱠᱩᱞ ᱜᱤᱨᱡᱟᱹ ᱜᱚᱜᱚ, ᱥᱟᱱᱰᱮ ᱥᱠᱩᱞ ᱪᱮᱪᱮᱫ ᱫᱟᱹᱭ, ᱦᱟᱯᱲᱟᱢ, ᱢᱟᱱᱰᱤᱨ ᱦᱟᱯᱲᱟᱢ, ᱟᱞᱮᱨᱮᱱ ᱨᱮᱥᱴᱮᱠᱯᱩᱨ ᱟᱹᱛᱩ ᱨᱮᱱ ᱥᱚᱨᱠᱟᱨ ᱜᱟᱶᱵᱩᱲᱟ ᱟᱨ ᱭᱩᱛᱷ ᱨᱮᱱ ᱛᱤᱱᱟᱹᱜ ᱢᱮᱱᱟᱜ ᱠᱚ, ᱟᱨ ᱟᱞᱮᱨᱮᱱ ᱦᱟᱹᱱᱤ ᱵᱤᱥᱚᱯ ᱢᱮᱱᱟᱭ ᱛᱟᱞᱮᱭᱟ, ᱟᱨ ᱥᱟᱶᱛᱮ ᱛᱮᱦᱮᱧ ᱛᱤᱱᱟᱹᱜ ᱜᱚᱜᱚ ᱠᱚ ᱦᱮᱡ ᱟᱠᱟᱱ ᱟᱨ ᱥᱟᱶᱛᱮ ᱛᱤᱱᱟᱹᱜ ᱟᱹᱛᱩ ᱴᱚᱞᱟ ᱯᱟᱲᱟ ᱢᱮᱱᱟᱜ ᱠᱚ, ᱟᱹᱰᱤ ᱨᱟᱹᱥᱠᱟᱹ᱾ ᱟᱨ ᱚᱱᱟᱛᱮ ᱟᱹᱰᱤ ᱡᱚᱦᱟᱨ ᱞᱮ ᱮᱢᱟ ᱠᱚ ᱠᱟᱱᱟ ᱟᱨ ᱟᱵᱮᱱ ᱦᱚᱸ ᱟᱹᱰᱤ ᱥᱟᱨᱦᱟᱣ ᱞᱮ ᱮᱢᱟᱵᱮᱱ ᱠᱟᱱᱟ᱾ ᱱᱤᱭᱟᱹ ᱜᱮ ᱟᱞᱮ ᱥᱮᱫ ᱠᱷᱚᱱ, ᱟᱞᱮ ᱵᱷᱟᱹᱭᱨᱤᱜᱩᱲᱤ ᱱᱟᱢᱵᱟᱨ 1 ᱟᱹᱛᱩ ᱠᱷᱚᱱ ᱟᱹᱰᱤ ᱡᱚᱦᱟᱨ᱾ ᱱᱚᱣᱟ ᱜᱮᱥᱴ ᱞᱮᱠᱟ ᱛᱮᱫᱚ ᱢᱟᱱᱰᱤᱨ, ᱟᱞᱮ ᱱᱚᱣᱟ ᱦᱟᱨᱟᱯᱟᱹᱛᱟᱹ ᱢᱟᱱᱰᱤᱨ ᱦᱟᱯᱲᱟᱢ ᱟᱨ ᱰᱮᱯᱩᱴᱤ ᱵᱤᱥᱚᱯ ᱟᱨ ᱭᱩᱛᱷ ᱨᱮᱱ ᱠᱩᱲᱤ ᱠᱚ ᱟᱨ ᱥᱚᱸᱜᱮ ᱛᱮ ᱟᱞᱮ ᱨᱮᱥᱴᱮᱠᱯᱩᱨ ᱟᱹᱛᱩ ᱨᱮᱱ ᱥᱚᱨᱠᱟᱨᱤ ᱜᱟᱶᱵᱩᱲᱟ ᱟᱨ ᱭᱩᱛᱷ ᱨᱮᱱ ᱦᱚᱸ ᱠᱟᱱ ᱜᱮᱭᱟᱭ᱾ ᱟᱨ ᱥᱚᱸᱜᱮ ᱛᱮ ᱢᱤᱫᱴᱮᱡ ᱱᱚᱣᱟ ᱜᱷᱟᱨᱚᱸᱡᱽ ᱨᱮᱱ ᱢᱩᱨᱩᱵᱤ ᱢᱮᱱᱟᱭᱟ, ᱦᱮᱸ, ᱢᱟᱭᱠᱮᱞ ᱫᱟᱥ, ᱩᱱᱤ ᱢᱟᱱᱮ ᱟᱞᱮ ᱨᱮᱱ ᱢᱩᱨᱩᱵᱤ ᱠᱟᱱᱟᱭ, ᱢᱮᱢᱵᱟᱨ ᱠᱟᱱ ᱛᱟᱞᱮᱭᱟᱭ ᱩᱱᱤ ᱦᱚᱸ᱾ ᱩᱱᱠᱩ ᱠᱚ ᱢᱮᱱᱟᱜ ᱠᱚᱣᱟ ᱪᱤᱯ ᱜᱮᱥᱴ ᱞᱮᱠᱟ ᱫᱚ ᱱᱚᱰᱮ ᱫᱚ᱾